ᱱᱩᱠᱩ ᱛᱷᱚᱲᱟ ᱜᱟᱱ ᱢᱤᱫᱴᱮᱱ ᱠᱤᱥᱟᱹᱧ ᱞᱟᱹᱭᱮᱫ ᱛᱟᱵᱚ ᱠᱟᱱᱟ ᱡᱮ ᱟᱵᱚ ᱫᱮᱦᱟᱛ ᱨᱮᱵᱚᱱ ᱵᱟᱲᱟᱭᱮᱫ ᱠᱟᱱ ᱜᱮᱭᱟ ᱥᱮ, ᱯᱷᱩᱞ ᱵᱚᱱ ᱯᱟᱛᱟᱣ ᱛᱟᱦᱮᱸᱫ, ᱯᱷᱩᱞ ᱵᱚᱱ ᱯᱟᱛᱟᱣᱮᱫ ᱛᱟᱦᱮᱸᱫ, ᱱᱩᱠᱩ ᱠᱚ ᱥᱟᱶ ᱛᱮᱜᱮ ᱵᱮᱥᱤ ᱫᱚ ᱯᱷᱩᱞ ᱠᱚ ᱯᱟᱛᱟᱣᱮᱫ ᱛᱟᱦᱮᱸᱫ ᱟᱠᱚ ᱜᱮ, ᱡᱮ ᱟᱞᱮ ᱫᱚ ᱫᱮᱱᱟ ᱢᱟᱱᱮ ᱵᱚᱱ ᱯᱷᱩᱞ ᱵᱚᱱ ᱯᱟᱛᱟ᱾ ᱟᱨ ᱯᱷᱩᱞ ᱠᱚ ᱯᱟᱛᱟᱜ ᱟᱠᱚ, ᱪᱤᱠᱟᱹᱭᱟᱠᱚ? ᱱᱚᱰᱮ ᱠᱚ ᱦᱤᱡᱩᱜᱼᱟ ᱠᱷᱟᱡ ᱚᱲᱟᱜ ᱵᱟᱦᱨᱮ ᱨᱮᱠᱚ ᱤᱥᱤᱱᱟᱠᱚ᱾ ᱟᱨ ᱚᱲᱟᱜ ᱨᱮ ᱡᱩᱫᱤ ᱪᱟᱞᱟᱜᱼᱟᱭ, ᱛᱚ ᱡᱚᱢ ᱮ ᱮᱢᱟᱢᱟ ᱪᱮᱫ? ᱜᱚᱲᱟ ᱨᱮ ᱮᱢᱟᱢᱟᱭ, ᱨᱟᱪᱟ ᱨᱮ ᱮᱢᱟᱢᱟᱭ, ᱟᱨ ᱥᱚᱸᱜᱮ ᱛᱮ ᱢᱮᱛᱟᱢᱟᱭ ᱪᱮᱫ? ᱡᱮ ᱵᱚᱞᱮ ᱱᱚᱣᱟ ᱛᱷᱟᱹᱨᱤ ᱦᱚᱸ ᱢᱟᱸᱡᱟᱣ ᱠᱟᱜ ᱢᱮ᱾ ᱦᱮᱸ? ᱤᱱᱟᱹᱜ ᱫᱤᱱ ᱫᱚᱢ ᱪᱷᱩᱣᱟᱪᱷᱩᱛᱚᱜ ᱠᱟᱱ ᱛᱟᱦᱮᱸᱫ, ᱚ, ᱤᱧ ᱫᱚ ᱪᱷᱩᱣᱟᱪᱷᱩᱛ ᱠᱟᱹᱱᱟᱹᱧ᱾ ᱦᱮᱸ? ᱠᱟᱲᱟ ᱠᱷᱟᱹᱣᱠᱟ, ᱟᱨᱚ ᱪᱤᱞᱤ ᱠᱚ, ᱢᱟᱹᱡᱷᱤ ᱵᱚᱠᱟ᱾ ᱛᱚ ᱱᱤᱛᱚᱜ ᱫᱚ ᱯᱷᱮᱨ ᱟᱞᱮ ᱫᱚ ᱪᱤᱠᱟᱹᱛᱮᱞᱮ, ᱟᱞᱮ ᱥᱟᱶᱛᱮ ᱫᱚᱯᱮ ᱦᱤᱡᱩᱜ ᱞᱟᱹᱜᱤᱫᱚᱜ ᱠᱟᱱᱟ? ᱢᱟᱥᱮ ᱵᱷᱟᱞᱟ ᱵᱩᱡᱽ ᱯᱮ᱾ ᱟᱹᱫᱤᱵᱟᱹᱥᱤ ᱮᱠᱛᱟ ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ᱾ उर्मियों को एसटी में शामिल करना बंद करो। उर्मियों को एसटी में शामिल करना बंद करो। ᱟᱫᱚ ᱟᱵᱚ ᱦᱚᱸ ᱵᱚᱭᱦᱟ ᱢᱤᱥᱤ ᱠᱚ, ᱟᱵᱚ ᱦᱚᱸ ᱱᱚᱝᱠᱟ ᱜᱮ ᱪᱤᱨᱜᱟᱹᱞ ᱦᱩᱭᱩᱜ ᱛᱟᱵᱚᱱᱟ᱾ ᱥᱚᱵᱥᱮ ᱯᱮᱦᱞᱮ ᱛᱚ ᱥᱮᱪᱮᱫᱚᱜ ᱦᱩᱭᱩᱜ ᱛᱟᱵᱚᱱᱟ, ᱛᱟᱨᱯᱚᱨᱮ ᱡᱩᱢᱤᱫ ᱞᱟᱹᱠᱛᱤ ᱛᱟᱵᱚᱱᱟ, ᱛᱟᱨᱯᱚᱨᱮ ᱪᱤᱨᱜᱟᱹᱞ ᱞᱟᱹᱠᱛᱤ᱾ ᱤᱥᱞᱤᱭᱮ ᱥᱟᱱᱟᱢ ᱛᱮᱦᱮᱧ ᱥᱚᱢᱟᱡᱽ ᱫᱚᱨᱚᱫᱤᱭᱟᱹ ᱱᱚᱰᱮ ᱠᱚ ᱦᱮᱡ ᱥᱮᱴᱮᱨ ᱟᱠᱟᱱ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱛᱟᱝ ᱫᱟᱨᱟᱢ ᱯᱮᱭᱟ᱾ ᱛᱚ ᱱᱚᱰᱮ ᱛᱤᱦᱤᱧ ᱱᱚᱰᱮ ᱜᱚᱞᱯᱷ ᱜᱨᱟᱣᱩᱱᱰ ᱨᱮ ᱠᱚ ᱡᱟᱨᱣᱟ ᱞᱮᱱᱟ ᱟᱵᱚ ᱟᱹᱫᱤᱵᱟᱹᱥᱤ ᱵᱚᱭᱦᱟ ᱠᱚ, ᱟᱨ ᱚᱱᱟ ᱥᱟᱶᱛᱮ ᱱᱚᱰᱮ ᱠᱷᱚᱱ ᱨᱚᱱᱫᱷᱤᱨ ᱵᱚᱨᱢᱟ ᱪᱚᱠ ᱠᱚ ᱪᱟᱞᱟᱣ ᱮᱱᱟ, ᱟᱨ ᱚᱸᱰᱮ ᱦᱚᱸ ᱫᱷᱟᱨᱱᱟ ᱯᱨᱚᱫᱚᱨᱥᱚᱱ ᱦᱩᱭᱱᱟ, ᱚᱸᱰᱮ ᱠᱟᱹᱡ ᱱᱮᱛᱟᱣᱟᱜ ᱚᱸᱰᱮ ᱯᱩᱛᱞᱟ ᱫᱚᱦᱚᱱ ᱦᱩᱭᱱᱟ, ᱟᱨ ᱚᱱᱟ ᱠᱟᱛᱮ ᱱᱚᱰᱮ ᱜᱚᱞᱯᱷ ᱜᱨᱟᱣᱩᱱᱰ ᱨᱮ ᱠᱚ ᱨᱩᱣᱟᱹᱲ ᱦᱮᱡ ᱟᱠᱟᱱᱟ᱾ ᱛᱚ ᱱᱚᱰᱮ ᱢᱤᱫᱴᱮᱱ ᱫᱟᱫᱟ ᱢᱮᱱᱟᱭᱟ, ᱩᱱᱤ ᱴᱷᱮᱱ ᱠᱷᱚᱱ ᱵᱚᱱ ᱵᱟᱰᱟᱭᱟ ᱡᱮ ᱱᱚᱰᱮ ᱪᱮᱫ ᱞᱟᱹᱜᱤᱫ ᱠᱚ ᱥᱮᱴᱮᱨ ᱞᱮᱱᱟ᱾ ᱛᱚ ᱫᱟᱫᱟ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱵᱤᱥᱣᱚᱨ ᱢᱟᱨᱟᱱᱰᱤ, ᱵᱟᱞᱤᱭᱟᱯᱩᱨ ᱛᱷᱟᱱᱟ᱾ ᱛᱚ ᱱᱚᱰᱮ ᱫᱚ ᱪᱮᱫ ᱞᱟᱹᱜᱤᱫ ᱥᱮᱴᱮᱨ ᱦᱩᱭ ᱞᱮᱱᱟ? ᱱᱚᱰᱮ ᱫᱚ ᱥᱮᱴᱮᱨ ᱦᱩᱭ ᱞᱮᱱᱟ ᱡᱟᱦᱟᱸᱭ ᱫᱚ ᱠᱩᱲᱵᱤ ᱟᱹᱫᱤᱵᱟᱹᱥᱤ ᱨᱮᱱ ᱵᱷᱟᱹᱭᱟᱹᱛ ᱢᱮᱱᱛᱮ ᱠᱚ ᱞᱮᱠᱷᱟᱜ ᱠᱟᱱᱟ, ᱡᱟᱦᱟᱸᱭ ᱫᱚ ᱟᱹᱫᱤᱵᱟᱹᱥᱤ ᱨᱮᱱ ᱵᱷᱟᱹᱭᱟᱹᱛ ᱜᱮᱠᱚ ᱵᱟᱝ ᱠᱟᱱᱟ, ᱩᱱᱠᱩ ᱛᱤᱦᱤᱧ ᱟᱹᱫᱤᱵᱟᱹᱥᱤ ᱵᱮᱱᱟᱜ ᱥᱟᱱᱟᱭᱮᱫ ᱠᱚᱣᱟ, ᱡᱟᱦᱟᱸ ᱫᱚᱠᱚ ᱢᱮᱛᱟᱜ ᱠᱟᱱᱟ ᱮᱥᱴᱤ, ᱳᱵᱤᱥᱤ ᱨᱮᱱ ᱦᱚᱲ ᱮᱥᱴᱤ ᱵᱮᱱᱟᱜ ᱞᱟᱹᱜᱤᱫ ᱛᱮ ᱥᱟᱱᱟᱭᱮᱫ ᱠᱚᱣᱟ᱾ ᱟᱫᱚ ᱚᱱᱟ ᱵᱤᱨᱳᱫᱷ ᱛᱮᱜᱮ ᱟᱞᱮ ᱛᱤᱦᱤᱧ ᱫᱷᱟᱱᱵᱟᱫᱽ ᱨᱮ ᱢᱟᱱᱮ ᱵᱤᱨᱟᱴ ᱨᱩᱯ ᱛᱮ ᱫᱷᱟᱨᱱᱟ ᱯᱨᱚᱫᱚᱨᱥᱚᱱ ᱟᱨ ᱡᱩᱞᱩᱥ ᱨᱮᱭᱟᱜ ᱛᱟᱦᱮᱸ ᱠᱟᱱᱟ ᱩᱱᱠᱩ ᱵᱤᱨᱳᱫᱷ ᱨᱮ᱾ ᱟᱫᱚ ᱟᱪᱪᱷᱟ, ᱢᱟᱱᱮ ᱪᱮᱫ ᱠᱷᱟᱹᱛᱤᱨ ᱛᱮ, ᱪᱮᱫ ᱠᱚ ᱠᱨᱟᱭᱴᱮᱨᱤᱭᱟ ᱥᱮ ᱪᱮᱫ ᱠᱚ ᱚᱱᱠᱟᱱᱟᱜ ᱢᱮᱱᱟᱜᱼᱟ ᱡᱮ ᱪᱮᱫ ᱠᱷᱟᱹᱛᱤᱨ ᱛᱮ ᱩᱱᱠᱩ ᱫᱚ ᱮᱥᱴᱤ ᱵᱟᱝ ᱵᱮᱱᱟᱜ ᱫᱚᱨᱠᱟᱨ ᱠᱟᱱᱟ? ᱱᱚᱣᱟ ᱠᱚ ᱟᱹᱰᱤᱜᱟᱱ ᱟᱵᱚ ᱟᱛᱳ ᱠᱚᱨᱮᱱ ᱦᱚᱸ ᱵᱟᱠᱚ ᱵᱩᱡᱷᱟᱹᱣ ᱧᱟᱢᱮᱫ ᱛᱟᱵᱚᱱᱟ᱾ ᱩᱱᱠᱩ ᱫᱚ ᱟᱵᱚ ᱟᱨᱚᱠᱥᱚᱱ ᱨᱮᱭᱟᱜ ᱞᱟᱵᱷ ᱦᱟᱛᱟᱣ ᱦᱚᱛᱮᱡ ᱛᱮᱜᱮ ᱱᱩᱠᱩ ᱫᱚ ᱱᱚᱣᱟ ᱠᱚᱫᱚ ᱠᱚ ᱵᱷᱮᱱᱛᱟ ᱠᱟᱛᱷᱟ ᱛᱮᱠᱚ ᱢᱮᱱᱫᱟ, "ᱟᱞᱮ ᱦᱚᱸ ᱚᱱᱟᱞᱮ ᱦᱟᱛᱟᱣᱟ", ᱢᱮᱱᱠᱷᱟᱱ ᱪᱤᱥ ᱨᱮᱦᱚᱸ ᱵᱟᱠᱚ ᱛᱟᱦᱮᱸ ᱠᱟᱱᱟ᱾ ᱟᱵᱚ ᱥᱟᱱᱛᱟᱲ ᱡᱟᱦᱟᱸ ᱛᱤᱱᱟᱹᱜ ᱜᱮ ᱵᱚᱱ ᱢᱩᱨᱠᱷᱟᱱ, ᱡᱟᱦᱟᱸ ᱛᱤᱱᱟᱹᱜ ᱜᱮᱵᱚᱱ ᱥᱤᱠᱠᱷᱤᱛᱚ ᱠᱟᱱ, ᱯᱚᱨᱤᱵᱚᱨᱛᱚᱱ ᱵᱟᱝ ᱦᱩᱭ ᱠᱟᱱ ᱛᱟᱵᱚᱱᱟ᱾ ᱥᱟᱱᱛᱟᱲ ᱠᱟᱱᱟ ᱵᱚᱱ, ᱛᱤᱦᱤᱧ ᱦᱚᱸ ᱡᱟᱦᱟᱸᱭ ᱜᱮ ᱢᱮᱱᱟᱭᱟ, ᱫᱟᱨᱮ ᱵᱩᱴᱟᱹ ᱨᱮᱜᱮ ᱵᱚᱸᱜᱟᱜ ᱠᱟᱱᱟᱭ᱾ ᱛᱤᱦᱤᱧ ᱠᱳᱱᱳ, ᱢᱟᱱᱮ, ᱵᱷᱟᱜᱮ ᱵᱮᱱᱟᱜ ᱞᱟᱹᱜᱤᱫ ᱛᱮᱫᱚ ᱟᱵᱚ ᱫᱚ ᱵᱟᱵᱚᱱ ᱵᱚᱫᱚᱞ ᱟᱠᱟᱫᱟ᱾ ᱟᱵᱚ ᱧᱮᱞ ᱠᱚᱢ, ᱠᱩᱲᱵᱤ ᱥᱤᱵᱟᱡᱤ ᱥᱚᱢᱟᱡᱽ ᱢᱤᱫᱴᱮᱡ ᱛᱟᱦᱮᱸ ᱠᱟᱱ ᱛᱟᱠᱚᱣᱟ, ᱠᱩᱲᱵᱤ ᱛᱤᱦᱤᱧ ᱯᱚᱭᱛᱟ ᱫᱷᱟᱹᱨᱤ ᱢᱮᱱᱟᱜ ᱛᱟᱠᱚᱣᱟ, ᱢᱮᱱᱠᱷᱟᱱ ᱟᱵᱚᱣᱟᱜ ᱥᱚᱢᱟᱡᱽ ᱨᱮ ᱛᱤᱥ ᱨᱮᱦᱚᱸ ᱱᱟ ᱵᱟᱢᱲᱮ ᱠᱚ ᱯᱩᱡᱟᱹ ᱟᱠᱟᱫ, ᱱᱟ ᱟᱵᱚ ᱥᱟᱱᱛᱟᱲ ᱯᱚᱭᱛᱟ ᱵᱚᱱ ᱦᱚᱨᱚᱜ ᱟᱠᱟᱫ, ᱛᱤᱥ ᱨᱮᱦᱚᱸ ᱵᱟᱵᱚᱱ ᱦᱚᱨᱚᱜ ᱟᱠᱟᱫᱟ᱾ ᱟᱫᱚ ᱱᱩᱠᱩ ᱱᱤᱡᱮᱨ ᱥᱣᱟᱨᱛᱷ ᱞᱟᱹᱜᱤᱫ ᱛᱮ, ᱱᱤᱡᱮᱨ ᱞᱟᱵᱷ ᱞᱟᱹᱜᱤᱫ ᱛᱮ ᱛᱤᱦᱤᱧ ᱟᱵᱚ, ᱢᱟᱱᱮ, ᱱᱩᱠᱩ ᱨᱟᱡᱽᱱᱤᱛᱤᱠ ᱫᱚᱨᱟ ᱛᱮ ᱟᱵᱚ ᱱᱩᱠᱩ ᱦᱟᱨ ᱡᱟᱭᱜᱟ ᱨᱮ ᱞᱟᱵᱷ ᱥᱟᱱᱟᱭᱮᱫ ᱠᱚᱣᱟ᱾ ᱛᱤᱦᱤᱧ ᱡᱮᱢᱚᱱ ᱩᱱᱠᱩ ᱮᱱᱟᱱ ᱡᱚᱠᱷᱚᱡ ᱠᱚ ᱢᱮᱱᱮᱫ ᱛᱟᱦᱮᱸᱫ, "ᱟᱞᱮ ᱫᱚ ᱠᱟᱹᱴᱤᱡ ᱡᱟᱹᱛ ᱫᱚᱞᱮ ᱵᱟᱝ ᱠᱟᱱᱟ, ᱟᱞᱮ ᱫᱚ ᱟᱹᱰᱤ ᱞᱟᱹᱴᱩ ᱡᱟᱹᱛ ᱠᱟᱱᱟᱞᱮ, ᱚᱱᱟ ᱤᱭᱟᱹᱛᱮ ᱟᱞᱮ ᱫᱚ ᱦᱚᱲ ᱥᱟᱞᱟᱜ ᱫᱚ ᱵᱟᱞᱮ ᱛᱟᱦᱮᱱᱟ", ᱛᱚᱠᱷᱚᱱ ᱩᱱ ᱡᱚᱠᱷᱚᱡ ᱩᱱᱠᱩ ᱫᱚ ᱚᱱᱛᱮ ᱠᱚ ᱪᱟᱞᱟᱣ ᱮᱱᱟ, ᱫᱩᱲᱩᱵ ᱛᱤᱸᱜᱩ ᱛᱟᱦᱮᱸ ᱠᱟᱱᱟ᱾ ᱚᱱᱟ ᱠᱷᱟᱹᱛᱤᱨ ᱛᱮ ᱛᱤᱦᱤᱧ ᱱᱩᱠᱩ ᱫᱚᱠᱚ ᱢᱮᱱᱫᱟ, "ᱟᱞᱮ ᱦᱚᱸ ᱟᱹᱫᱤᱵᱟᱹᱥᱤ᱾" ᱟᱪᱪᱷᱟ, ᱩᱱᱠᱩ ᱡᱩᱫᱤ ᱟᱹᱫᱤᱵᱟᱹᱥᱤ ᱠᱚ ᱵᱮᱱᱟᱣ ᱞᱮᱱᱠᱷᱟᱱ ᱪᱮᱫ ᱠᱚ ᱟᱵᱚᱣᱟᱜ ᱞᱚᱥ ᱦᱩᱭ ᱫᱟᱲᱮᱭᱟᱜᱼᱟ? ᱵᱚᱦᱩᱛ ᱞᱚᱥ ᱦᱩᱭᱩᱜᱼᱟ, ᱮᱢᱚᱱ ᱞᱚᱥ ᱦᱩᱭᱩᱜᱼᱟ, ᱪᱟᱹᱠᱨᱤ ᱨᱮ ᱞᱚᱥ ᱦᱩᱭᱩᱜᱼᱟ᱾ ᱢᱟᱱᱮ ᱩᱱᱠᱩ ᱫᱚ ᱡᱟᱦᱟᱸ ᱪᱟᱹᱠᱨᱤ, ᱢᱚᱱᱛᱨᱤ, ᱱᱚᱜᱼᱚ ᱱᱚᱣᱟ ᱠᱚᱨᱮ ᱜᱮ ᱟᱵᱚ ᱞᱚᱥ ᱡᱚᱢ ᱞᱟᱹᱜᱤᱫ ᱛᱮᱠᱚ ᱦᱤᱡᱩᱜ ᱠᱟᱱᱟ, ᱵᱟᱹᱠᱤ ᱞᱟᱹᱜᱤᱫ ᱫᱚ ᱪᱮᱫ ᱜᱮ ᱵᱟᱝ᱾ ᱟᱵᱚ ᱱᱚᱣᱟ ᱯᱮ ᱫᱤᱥᱟᱹᱭᱟ, ᱛᱤᱦᱤᱧ ᱩᱱᱠᱩ ᱚᱲᱟᱜ ᱨᱮ ᱡᱩᱫᱤ ᱯᱷᱩᱞ ᱯᱚᱨᱟᱱ ᱵᱚᱱ ᱯᱟᱴᱟᱣ ᱟᱠᱟᱱᱟ, ᱩᱱ ᱡᱚᱠᱷᱟᱡ ᱫᱚ ᱢᱮᱨᱚᱢ ᱜᱚᱲᱟ ᱨᱮ, ᱰᱟᱹᱝᱨᱤ ᱜᱚᱲᱟ ᱨᱮ ᱵᱷᱚᱡᱽ, ᱫᱟᱠᱟ ᱠᱚ ᱡᱚᱢ ᱦᱚᱪᱚ ᱵᱚᱱᱟ᱾ ᱢᱮᱱᱠᱷᱟᱱ ᱟᱵᱚ ᱫᱚ ᱛᱤᱦᱤᱧ ᱫᱷᱟᱹᱵᱤᱡ ᱡᱟᱦᱟᱱ ᱡᱟᱹᱛᱤ ᱜᱮ ᱛᱟᱦᱮᱱ, ᱚᱲᱟᱜ ᱵᱷᱤᱛᱨᱤ ᱨᱮ ᱥᱚᱢᱢᱟᱱ ᱠᱮ ᱥᱟᱛ ᱵᱚᱱ ᱡᱚᱢ ᱦᱚᱪᱚᱭᱮᱭᱟ, ᱟᱨ ᱩᱱᱠᱩ ᱫᱚ ᱡᱚᱢ ᱠᱟᱛᱮ ᱟᱢ ᱛᱷᱟᱹᱨᱤ ᱵᱟᱹᱴᱤ ᱦᱚᱸᱭ ᱢᱟᱸᱡᱟᱣ ᱦᱚᱪᱚ ᱢᱮᱭᱟ᱾ ᱱᱚᱝᱠᱟ ᱩᱱᱠᱩᱣᱟᱜ ᱵᱮᱵᱚᱦᱟᱨ ᱢᱮᱱᱟᱜ ᱛᱟᱠᱚᱣᱟ᱾ ᱚᱱᱟ ᱤᱭᱟᱹᱛᱮ ᱟᱹᱫᱤᱵᱟᱹᱥᱤᱭᱟᱜ ᱱᱚᱝᱠᱟᱱ ᱵᱮᱵᱚᱦᱟᱨ ᱛᱤᱥ ᱨᱮᱦᱚᱸ ᱵᱟᱹᱱᱩᱜ ᱛᱟᱠᱚᱣᱟ᱾ ᱩᱱᱠᱩ ᱛᱩᱞᱩᱡ ᱫᱚ ᱱᱩᱠᱩ ᱫᱚ ᱡᱟᱦᱟᱸ ᱞᱮᱠᱟ ᱜᱮᱢ ᱛᱩᱞᱚᱱᱟᱭ ᱠᱟᱱ, ᱚᱱᱟ ᱛᱟᱨᱟᱡᱟ ᱨᱮ ᱵᱟᱭ ᱦᱤᱡᱩᱜ ᱠᱟᱱᱟᱭ᱾ ᱟᱨ ᱢᱤᱫᱴᱮᱱ ᱧᱮᱞᱚᱜ ᱠᱟᱱᱟ ᱡᱮ ᱥᱮ ᱟᱵᱚ ᱥᱟᱱᱛᱟᱲᱟᱜ ᱡᱟᱹᱢᱤᱱ ᱫᱚ ᱡᱮᱢᱚᱱ ᱫᱤᱠᱩ ᱫᱚ ᱵᱟᱠᱚ ᱠᱤᱨᱤᱧ ᱫᱟᱲᱮᱭᱟᱜᱼᱟ᱾ ᱡᱩᱫᱤ ᱩᱱᱠᱩ ᱮᱥᱴᱤ ᱠᱚ ᱵᱮᱱᱟᱣ ᱞᱮᱱᱠᱷᱟᱱ ᱛᱚ ᱩᱱᱠᱩ ᱦᱚᱸᱠᱚ ᱠᱤᱨᱤᱧ ᱫᱟᱲᱮᱭᱟᱜᱼᱟ ᱟᱵᱚᱣᱟᱜ᱾ ᱟᱨᱮ ᱠᱤᱨᱤᱧ ᱢᱟ ᱯᱩᱨᱟᱹ ᱛᱤᱦᱤᱧ ᱡᱟᱦᱟᱸᱭ ᱵᱤᱥᱥᱚ ᱯᱤᱛᱟᱢᱟ ᱡᱟᱦᱟᱸᱭ ᱵᱤᱱᱳᱫ ᱵᱤᱦᱟᱨᱤ ᱢᱟᱦᱟᱛᱚ ᱠᱚ ᱢᱮᱛᱟᱭ ᱠᱟᱱᱟ, ᱫᱷᱟᱱᱵᱟᱫᱽ ᱡᱤᱞᱟᱹ ᱨᱮ ᱡᱟᱦᱟᱸ ᱪᱤᱨᱟᱹᱜᱚᱲᱟ ᱥᱮ ᱛᱤᱞᱤᱯᱟᱲᱮ ᱠᱳᱨᱴ ᱢᱳᱲ, ᱚᱱᱟ ᱫᱚ ᱟᱵᱚᱣᱟᱜ ᱥᱟᱱᱛᱟᱲᱟᱜ ᱡᱟᱭᱜᱟ ᱠᱟᱱᱟ, ᱥᱟᱱᱛᱟᱲᱮ ᱟᱸᱫᱷᱟ ᱟᱠᱟᱫ ᱠᱚᱣᱟ᱾ ᱟᱨ ᱱᱩᱭ ᱛᱤᱦᱤᱧ ᱵᱤᱥᱥᱚ ᱯᱤᱛᱟᱢᱟ ᱠᱚ ᱢᱮᱛᱟᱭ ᱠᱟᱱᱟ ᱦᱳ᱾ ᱟᱵᱚᱨᱮᱱ ᱥᱤᱫᱩ ᱠᱟᱹᱱᱦᱩ ᱛᱤᱦᱤᱧ ᱠᱚ ᱦᱤᱲᱤᱧᱮᱫ ᱠᱚᱣᱟ, ᱪᱟᱸᱫ ᱵᱷᱮᱨᱳ ᱠᱚ ᱦᱤᱲᱤᱧᱮᱫ ᱠᱚᱣᱟ, ᱛᱤᱞᱠᱟᱹ ᱢᱟᱹᱡᱷᱤ ᱠᱚ ᱦᱤᱲᱤᱧᱮᱫ ᱠᱚᱣᱟ᱾ ᱛᱤᱦᱤᱧᱟᱜ ᱰᱮᱴ ᱨᱮ ᱩᱱᱠᱩ ᱨᱮᱱ, ᱢᱟᱱᱮ, ᱩᱱᱠᱩᱣᱟᱜ ᱦᱟᱨ ᱠᱚᱱᱟ ᱨᱮ ᱧᱩᱛᱩᱢ ᱦᱳᱱᱟ ᱪᱟᱦᱤᱭᱮ, ᱡᱟᱦᱟᱸ ᱴᱷᱮᱡ ᱜᱮ ᱪᱟᱹᱭ ᱩᱱᱠᱩᱣᱟᱜ ᱧᱩᱛᱩᱢ ᱪᱟᱹᱭ᱾ ᱛᱤᱦᱤᱧ ᱱᱤᱨᱢᱚᱞ ᱢᱟᱦᱟᱛᱚ ᱧᱩᱛᱩᱢ ᱛᱮ ᱱᱚᱣᱟ ᱦᱟᱥᱯᱟᱛᱟᱞ ᱵᱮᱱᱟᱣ ᱠᱟᱱᱟ, ᱪᱮᱫᱟᱜ ᱮᱴᱟᱜ ᱥᱟᱝᱥᱚᱫ ᱵᱟᱠᱚ ᱛᱟᱦᱮᱸ ᱠᱟᱱᱟ? ᱡᱟᱦᱟᱸᱭ ᱫᱚ ᱯᱩᱨᱟᱹ ᱡᱤᱱᱫᱮᱜᱤ ᱵᱷᱳᱨ ᱟᱡ ᱞᱟᱭᱤᱯᱷ ᱴᱟᱭᱤᱢ ᱮ ᱪᱟᱵᱟ ᱩᱛᱟᱹᱨ ᱠᱮᱫᱟ, ᱮ ᱠᱮ ᱨᱟᱭ, ᱮ ᱠᱮ ᱨᱟᱭ ᱧᱩᱛᱩᱢ ᱛᱮ ᱪᱮᱫᱟᱜ ᱵᱟᱝ ᱦᱩᱭ ᱞᱮᱱᱟ? ᱤᱧ ᱫᱚ ᱡᱟᱦᱟᱸ ᱥᱟᱱᱛᱟᱲ ᱛᱮ ᱵᱟᱹᱧ ᱢᱮᱱᱟ, ᱮ ᱠᱮ ᱨᱟᱭ ᱧᱩᱛᱩᱢ ᱛᱮ ᱪᱮᱫᱟᱜ ᱵᱟᱝ ᱦᱩᱭ ᱞᱮᱱᱟ? ᱟᱭᱟᱜ ᱯᱮᱱᱥᱚᱱ ᱯᱚᱨᱡᱚᱱᱛᱚ ᱵᱟᱭ ᱦᱟᱛᱟᱣ ᱠᱟᱫᱟ᱾ ᱚᱱᱠᱟᱱ ᱞᱮᱠᱟᱱ ᱦᱚᱲᱟᱜ ᱡᱟᱦᱟᱸᱭ ᱱᱩᱠᱩ ᱱᱤᱨᱢᱚᱞ ᱢᱟᱦᱟᱛᱚ ᱛᱟᱠᱚ ᱪᱮᱠᱟ ᱵᱟᱠᱚ ᱦᱟᱛᱟᱣ ᱠᱟᱫᱟ? ᱛᱤᱱᱟᱹᱜ ᱠᱚ ᱞᱩᱴ ᱠᱟᱫᱟ ᱴᱟᱴᱟ ᱠᱚᱨᱮ, ᱠᱳᱱᱳ ᱟᱱᱜᱤᱱᱟᱛ ᱵᱟᱹᱱᱩᱜ ᱛᱟᱠᱚᱣᱟ᱾ ᱡᱟᱸᱪ ᱞᱮᱠᱷᱟᱱ ᱥᱚᱵ ᱯᱟᱛᱟ ᱪᱟᱞᱟᱜᱼᱟ, ᱢᱮᱱᱠᱷᱟᱱ ᱛᱤᱦᱤᱧ ᱜᱚᱡ ᱟᱠᱟᱱ ᱦᱚᱲ ᱫᱚ ᱪᱮᱫ ᱮᱢ ᱡᱟᱸᱪᱟ? ᱟᱨ ᱛᱤᱦᱤᱧ ᱟᱹᱫᱤᱵᱟᱹᱥᱤ ᱟᱵᱚ ᱛᱤᱦᱤᱧ ᱠᱚ ᱩᱥᱠᱟᱹᱣ ᱨᱮᱭᱟᱜ ᱠᱚ ᱠᱟᱹᱢᱤᱭᱮᱫᱟ ᱠᱩᱲᱵᱤ᱾ ᱟᱪᱪᱷᱟ, ᱡᱟᱦᱟᱸᱭ ᱡᱩᱣᱟᱹᱱ ᱠᱚ ᱱᱤᱛᱚᱜ ᱵᱟᱠᱚ ᱥᱟᱢᱤᱞᱚᱜ ᱠᱟᱱᱟ ᱱᱚᱣᱟ ᱠᱚᱨᱮ, ᱡᱟᱦᱟᱸ ᱵᱚᱱ ᱟᱱᱫᱳᱞᱚᱱᱮᱫᱼᱟ, ᱡᱮᱢᱚᱱ ᱱᱤᱛ ᱫᱚ ᱠᱩᱲᱢᱤ ᱠᱚ ᱱᱚᱣᱟ ᱨᱮᱠᱚ, ᱮᱥᱴᱤ ᱨᱮᱠᱚ ᱥᱟᱢᱤᱞᱚᱜ ᱞᱟᱹᱜᱤᱫ ᱚᱱᱟ ᱨᱮᱱᱟᱜ ᱵᱤᱨᱳᱫᱷ ᱨᱮᱵᱚᱱ ᱟᱱᱫᱳᱞᱚᱱ ᱠᱟᱜᱼᱟ, ᱚᱱᱠᱟᱜᱮ ᱟᱨᱦᱚᱸ ᱟᱹᱰᱤ ᱟᱭᱢᱟ ᱟᱵᱚ ᱥᱚᱢᱟᱡᱽ ᱨᱮᱱᱟᱜ ᱟᱱᱫᱳᱞᱚᱱ ᱦᱩᱭᱩᱜ ᱠᱟᱱᱟ, ᱢᱮᱱᱠᱷᱟᱱ ᱡᱟᱦᱟᱸᱭ ᱠᱚ ᱵᱟᱠᱚ ᱥᱟᱢᱤᱞᱚᱜ ᱠᱟᱱᱟ, ᱩᱱᱠᱩ ᱵᱟᱵᱚᱫ ᱛᱮ ᱟᱵᱤᱱ ᱪᱮᱫ ᱵᱮᱱ ᱞᱟᱹᱭᱟ? ᱪᱮᱫ ᱮᱢ ᱞᱟᱹᱭᱟ? ᱩᱱᱠᱩ ᱫᱚ ᱵᱩᱡᱷᱟᱹᱣ ᱨᱮᱭᱟᱜ ᱫᱚᱨᱠᱟᱨ ᱠᱟᱱᱟ, ᱦᱚᱭᱛᱳ ᱵᱟᱠᱚ ᱵᱩᱡᱽ ᱠᱟᱫᱟ, ᱚᱱᱟ ᱤᱭᱟᱹᱛᱮ ᱩᱱᱠᱩ ᱵᱚᱱ ᱵᱩᱡᱷᱟᱹᱣ ᱞᱮᱠᱚ ᱠᱷᱟᱱ ᱟᱵᱚ ᱛᱟᱭᱚᱢ ᱨᱮ ᱮᱠᱫᱚᱢ ᱠᱚ ᱦᱤᱡᱩᱜ ᱠᱟᱱᱟ, ᱱᱚᱣᱟ ᱫᱚ ᱠᱳᱱᱳ ᱵᱮᱯᱟᱨ ᱜᱮ ᱵᱟᱹᱱᱩᱜᱼᱟ, ᱮᱠᱫᱚᱢ ᱠᱚ ᱦᱤᱡᱩᱜ ᱜᱮᱭᱟ᱾ ᱠᱟᱹᱦᱤ ᱠᱟᱹᱦᱤ ᱠᱚᱢᱤ ᱢᱮᱱᱟᱜᱼᱟ᱾ ᱛᱤᱦᱤᱧ ᱵᱚᱦᱩᱛ ᱦᱚᱲ ᱠᱚ ᱵᱩᱡᱽ ᱟᱠᱟᱫ ᱛᱟᱦᱮᱸᱫ, ᱦᱮᱡ ᱮᱱᱟ ᱠᱚ, ᱛᱤᱦᱤᱧ ᱚᱱᱟ ᱪᱟᱞᱟᱣ ᱠᱟᱛᱮ ᱠᱚ ᱪᱟᱨᱪᱟᱭᱟ ᱡᱮ ᱛᱤᱦᱤᱧ ᱟᱹᱰᱤ ᱢᱟᱨᱟᱝ ᱟᱵᱚᱣᱟᱜ ᱥᱚᱢᱟᱡᱽ ᱱᱚᱥᱠᱟᱱᱚᱜ ᱠᱟᱱᱟ, ᱛᱤᱦᱤᱧ ᱠᱩᱲᱵᱤ ᱡᱟᱹᱛᱤ ᱟᱵᱚ ᱪᱮᱛᱟᱱ ᱨᱮᱠᱚ ᱦᱟᱹᱵᱤᱜ ᱠᱟᱱᱟ, ᱚᱱᱟ ᱦᱚᱛᱮᱡ ᱛᱮ ᱟᱵᱚ ᱱᱚᱣᱟ ᱨᱮ ᱪᱟᱞᱟᱜ ᱫᱚᱨᱠᱟᱨ ᱠᱟᱱᱟ᱾ ᱟᱨ ᱠᱚ ᱦᱤᱡᱩᱜ ᱜᱮᱭᱟ, ᱱᱚᱝᱠᱟ ᱠᱟᱛᱷᱟ ᱫᱚ ᱵᱟᱝ ᱠᱟᱱᱟ ᱵᱟᱠᱚ ᱦᱤᱡᱩᱜ, ᱦᱤᱡᱩᱜ ᱟᱠᱚ, ᱱᱚᱣᱟ ᱱᱤᱥᱪᱤᱛ ᱟᱹᱞᱤᱧᱟᱜ ᱵᱤᱥᱣᱟᱥ ᱢᱮᱱᱟᱜᱼᱟ᱾ ᱟᱹᱰᱤ ᱟᱹᱰᱤ ᱥᱟᱨᱦᱟᱣ ᱫᱟᱫᱟ, ᱟᱹᱰᱤ ᱫᱟᱢᱟᱱ ᱠᱟᱛᱷᱟ ᱵᱮᱱ ᱞᱟᱹᱭ ᱠᱮᱜᱼᱟ᱾ ᱡᱚᱦᱟᱨ᱾